ᱚᱠᱛᱚ ᱨᱮ ᱟᱢ ᱜᱮ ᱤᱧᱟᱹᱜ ᱫᱩᱞᱟᱹᱲ ᱪᱮᱛᱟᱱ ᱨᱮ ᱜᱟᱛᱮ ᱯᱟᱹᱛᱭᱟᱹᱣ ᱫᱚᱦᱚᱭ ᱢᱮ, ᱜᱟᱛᱮ ᱯᱟᱹᱛᱭᱟᱹᱣ ᱫᱚᱦᱚᱭ ᱢᱮ᱾ ᱟᱢ ᱠᱷᱟᱹᱛᱤᱨ ᱛᱮ ᱰᱟᱺᱜᱩᱣᱟᱹ ᱢᱤᱱᱟᱹᱧᱟ, ᱫᱟᱨᱟᱭ ᱯᱷᱟᱹᱜᱩᱱ ᱨᱮᱫᱚ ᱜᱟᱛᱮᱧ ᱥᱟᱠᱚᱢ ᱥᱤᱸᱫᱩᱨ ᱢᱮ, ᱫᱟᱨᱟᱭ ᱯᱷᱟᱹᱜᱩᱱ ᱨᱮᱫᱚ ᱜᱟᱛᱮᱧ ᱥᱟᱠᱚᱢ ᱥᱤᱸᱫᱩᱨ ᱢᱮ᱾ ᱥᱳ ᱯᱷᱟᱭᱱᱟᱞᱤ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱱᱤᱛ ᱤᱫᱤ ᱫᱷᱤᱱᱟᱹᱱ ᱤᱫᱤ, ᱤᱫᱤ ᱤᱫᱤ ᱛᱮᱜᱮ ᱫᱤᱥᱚᱢ ᱤᱫᱤ, ᱴᱷᱤᱠ ᱜᱮᱭᱟ᱾ ᱛᱚ ᱱᱤᱭᱟᱹ ᱵᱷᱤᱰᱤᱭᱳ ᱡᱟᱦᱟᱸᱭ ᱥᱮᱨᱮᱧ ᱠᱟᱫ ᱛᱟᱵᱚᱱᱟ ᱨᱳᱢᱟᱱᱴᱤᱠ, ᱩᱱᱠᱤᱱ ᱫᱚ ᱠᱟᱱᱟ ᱠᱤᱱ ᱥᱴᱤᱯᱷᱮᱱ ᱫᱟᱫᱟ ᱟᱨ ᱢᱚᱧᱡᱩ ᱢᱩᱨᱢᱩ, ᱳᱠᱮ᱾ ᱟᱨ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱞᱤᱨᱤᱠᱥ ᱮᱱᱮ ᱥᱮᱨᱮᱧ ᱚᱞ ᱠᱟᱫ ᱛᱟᱵᱚᱱᱟ, ᱩᱱᱤ ᱠᱟᱱ ᱛᱟᱵᱚᱱᱟ ᱢᱩᱠᱮᱥ ᱦᱟᱸᱥᱫᱟ, ᱟᱨ ᱡᱮ ᱵᱤ ᱯᱚᱭᱥᱟ ᱠᱷᱚᱨᱪᱟᱭᱮᱱᱟ, ᱠᱷᱚᱨᱪᱟ ᱪᱩᱠᱟᱹᱣᱱᱟ, ᱩᱱᱤ ᱠᱟᱱ ᱛᱟᱵᱚᱱᱟ ᱢᱩᱠᱮᱥ ᱦᱟᱸᱥᱫᱟ ᱜᱮ, ᱳᱠᱮ᱾ ᱛᱚ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱦᱤᱨᱳ ᱞᱮᱠᱟᱛᱮ ᱯᱮ ᱧᱮᱞ ᱠᱚᱣᱟ, ᱩᱱᱠᱤᱱ ᱫᱚ ᱠᱟᱱᱟ ᱠᱤᱱ ᱢᱩᱠᱮᱥ ᱦᱟᱸᱥᱫᱟ ᱟᱨ ᱰᱤᱭᱟᱨ ᱚᱱᱤᱛᱟ ᱦᱮᱢᱵᱨᱚᱢ, ᱳᱠᱮ᱾ ᱛᱚ ᱱᱤᱭᱟᱹ ᱵᱷᱤᱰᱤᱭᱳ ᱨᱮ ᱡᱮ ᱵᱤ ᱰᱟᱭᱨᱮᱠᱴᱚᱨ ᱥᱴᱳᱨᱤ ᱠᱨᱤᱭᱮᱴ ᱠᱟᱫᱟ, ᱩᱱᱤ ᱠᱟᱱ ᱛᱟᱵᱚᱱᱟᱭ ST star Ranjit, ᱳᱠᱮ᱾ ᱥᱳ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱠᱮᱢᱮᱨᱟ ᱠᱟᱫᱟ, ᱩᱱᱤ ᱠᱟᱱ ᱛᱟᱵᱚᱱᱟ ᱵᱟᱹᱵᱩ ᱫᱤᱯᱚᱠ ᱟᱨ ᱢᱤᱛᱷᱩᱱ, ᱱᱩᱠᱤᱱ ᱵᱟᱱᱟ ᱦᱚᱲ ᱞᱟᱹᱜᱤᱫ ᱠᱤᱱ ᱠᱮᱢᱮᱨᱟ ᱠᱟᱫᱟ᱾ ᱟᱨ ᱰᱨᱳᱱ ᱨᱮᱦᱚᱸ ᱢᱤᱛᱷᱩᱱ ᱜᱮ ᱠᱮᱢᱮᱨᱟ ᱠᱟᱫ ᱛᱟᱵᱚᱱᱟ ᱟᱨ ᱮᱰᱤᱴ ᱠᱟᱫ ᱛᱟᱵᱚᱱᱟᱭ ᱵᱟᱹᱵᱩ ᱫᱤᱯᱚᱠ, ᱳᱠᱮ᱾ ᱛᱚ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮ ᱯᱮ, ᱛᱚ ᱦᱚᱸᱜᱼᱚᱭ ᱱᱤᱭᱟᱹ ᱪᱮᱱᱮᱞ ᱪᱟᱞᱟᱣ ᱠᱟᱛᱮ ᱧᱮᱞ ᱥᱮ ᱥᱟᱵᱥᱠᱨᱟᱭᱤᱵ ᱛᱮ ᱵᱤᱞᱠᱩᱞ ᱯᱷᱨᱤ ᱵᱷᱤᱰᱤᱭᱳ ᱧᱮᱞ ᱠᱚ ᱯᱚᱭᱥᱟ ᱵᱟᱝ᱾ ᱜᱟᱛᱮ ᱠᱚ, ᱵᱷᱤᱰᱤᱭᱳ ᱢᱮᱥᱮ ᱞᱟᱭᱤᱠ ᱵᱟᱝᱠᱷᱟᱱ ᱰᱤᱥᱞᱟᱭᱤᱠ ᱯᱮ, ᱦᱤᱡᱩᱜ ᱵᱮᱞᱟ ᱵᱷᱤᱰᱤᱭᱳ ᱧᱮᱞ ᱥᱟᱵᱥᱠᱨᱟᱭᱤᱵ ᱯᱮ, ᱥᱟᱱ ᱥᱟᱱ ᱢᱮᱱᱟᱜᱼᱟ ᱭᱟᱨ᱾ ᱦᱨᱤᱫᱚᱭ ᱨᱮ ᱟᱢ ᱜᱮ, ᱚᱱᱛᱚᱨ ᱨᱮ ᱟᱢ ᱜᱮ, ᱤᱧᱟᱹᱜ ᱫᱩᱞᱟᱹᱲ ᱪᱮᱛᱟᱱ ᱨᱮ ᱜᱟᱛᱮ ᱯᱟᱹᱛᱭᱟᱹᱣ ᱫᱚᱦᱚᱭ ᱢᱮ, ᱜᱟᱛᱮ ᱯᱟᱹᱛᱭᱟᱹᱣ ᱫᱚᱦᱚᱭ ᱢᱮ᱾ ᱟᱢ ᱠᱷᱟᱹᱛᱤᱨ ᱛᱮ ᱰᱟᱺᱜᱩᱣᱟᱹ ᱢᱤᱱᱟᱹᱧᱟ, ᱫᱟᱨᱟᱭ ᱯᱷᱟᱹᱜᱩᱱ ᱨᱮᱫᱚ ᱜᱟᱛᱮᱧ ᱥᱟᱠᱚᱢ ᱥᱤᱸᱫᱩᱨ ᱢᱮ, ᱫᱟᱨᱟᱭ ᱯᱷᱟᱹᱜᱩᱱ ᱨᱮᱫᱚ ᱜᱟᱛᱮᱧ ᱥᱟᱠᱚᱢ ᱥᱤᱸᱫᱩᱨ ᱢᱮ᱾